ᱵᱚᱭᱦᱟ, ᱡᱮ ᱦᱤᱞᱳᱜ ᱟᱢ ᱪᱮᱫ ᱦᱚᱸ ᱱᱟᱯᱟᱭ ᱵᱟᱢ ᱵᱩᱡᱷᱟᱹᱣᱟ, ᱤᱧᱟᱹᱜ ᱠᱟᱛᱷᱟ ᱩᱭᱦᱟᱹᱨ ᱢᱮ ᱟᱨ ᱱᱚᱣᱟ ᱵᱷᱤᱰᱤᱭᱳ ᱧᱮᱞ ᱢᱮ᱾ ᱱᱚᱣᱟ ᱵᱷᱤᱰᱤᱭᱳ ᱯᱳᱭᱞᱳ ᱠᱷᱚᱱ ᱢᱩᱪᱟᱹᱫ ᱫᱷᱟᱹᱵᱤᱡ ᱧᱮᱞ ᱢᱮ᱾ ᱢᱟᱲᱟᱝ ᱨᱤᱧ ᱞᱟᱹᱭᱟᱢ ᱠᱟᱱᱟ, ᱥᱠᱤᱯ ᱠᱟᱛᱮᱫ ᱥᱮ ᱟᱫᱷᱟ ᱟᱫᱷᱟ ᱱᱚᱣᱟ ᱵᱷᱤᱰᱤᱭᱳ ᱫᱚ ᱟᱞᱚᱢ ᱧᱮᱞᱟ᱾ ᱱᱟᱯᱟᱭ ᱞᱮᱠᱟ ᱵᱟᱢ ᱧᱮᱞ ᱞᱮᱠᱷᱟᱱ ᱵᱷᱤᱰᱤᱭᱳ ᱨᱮᱱᱟᱜ ᱛᱮᱛᱮᱫ ᱛᱮᱫ ᱵᱟᱢ ᱟᱹᱭᱠᱟᱹᱣ ᱧᱟᱢ ᱫᱟᱲᱮᱭᱟᱜᱼᱟ᱾ ᱱᱚᱣᱟ ᱵᱷᱤᱰᱤᱭᱳ ᱯᱳᱭᱞᱳ ᱠᱷᱚᱱ ᱢᱩᱪᱟᱹᱫ ᱫᱷᱟᱹᱵᱤᱡ ᱧᱮᱞ ᱠᱟᱛᱮᱫ ᱡᱩᱫᱤ ᱱᱟᱯᱟᱭ ᱵᱟᱢ ᱟᱹᱭᱠᱟᱹᱣᱟ, ᱛᱟᱦᱚᱞᱮ ᱠᱷᱟᱱ ᱰᱤᱥᱞᱟᱭᱤᱠ ᱫᱚ ᱟᱞᱚᱢ ᱦᱤᱲᱤᱧᱟ᱾ ᱟᱨ ᱰᱤᱥᱞᱟᱭᱤᱠ ᱠᱟᱛᱮ ᱦᱚᱸ ᱡᱩᱫᱤ ᱱᱟᱯᱟᱭ ᱵᱟᱢ ᱟᱹᱭᱠᱟᱹᱣᱟ, ᱛᱟᱦᱚᱞᱮ ᱠᱷᱟᱱ ᱢᱤᱫᱴᱟᱝ ᱞᱟᱭᱤᱠ ᱠᱟᱛᱮ ᱜᱮ ᱪᱟᱞᱟᱜ ᱢᱮ᱾ ᱥᱟᱶᱛᱮ ᱟᱢᱨᱮᱱ ᱜᱟᱛᱮ ᱠᱚᱦᱚᱸ ᱥᱮᱭᱟᱨ ᱛᱚᱨᱟ ᱟᱠᱚ ᱢᱮ᱾ ᱤᱧ ᱫᱚ ᱟᱢᱤᱡ ᱵᱟᱹᱭᱨᱤ ᱫᱩᱧ ᱵᱟᱝ ᱠᱟᱱᱟ, ᱵᱚᱭᱦᱟ ᱠᱟᱹᱱᱟᱹᱧ᱾ ᱟᱢᱤᱡ ᱢᱟᱭᱟᱢ ᱦᱟᱹᱴᱤᱧ ᱵᱚᱭᱦᱟ ᱵᱟᱝ ᱠᱟᱱ ᱨᱮᱦᱚᱸᱧ ᱵᱚᱭᱦᱟ ᱠᱟᱹᱱᱟᱹᱧ᱾ ᱡᱟᱦᱟᱸᱭ ᱠᱚ ᱟᱹᱲᱤᱥᱟᱢ ᱨᱮᱦᱚᱸ ᱤᱧ ᱫᱚ ᱵᱟᱹᱧ ᱟᱹᱲᱤᱥᱟᱢᱟ᱾ ᱤᱧ ᱫᱚ ᱟᱢᱟᱜ ᱱᱟᱯᱟᱭᱤᱧ ᱠᱷᱚᱡᱟ᱾ ᱟᱢ ᱱᱟᱯᱟᱭᱮᱢ ᱛᱟᱦᱮᱱ ᱠᱷᱟᱱ ᱤᱧ ᱦᱚᱸ ᱱᱟᱯᱟᱭᱤᱧ ᱛᱟᱦᱮᱱᱟ᱾ ᱟᱢ ᱥᱟᱢᱟᱝ ᱨᱮ ᱵᱟᱹᱱᱩᱧ ᱨᱮᱦᱚᱸ ᱟᱢ ᱥᱩᱨ ᱨᱮ ᱢᱤᱱᱟᱹᱧᱟ᱾ ᱡᱮ ᱦᱤᱞᱳᱜ ᱪᱮᱫ ᱦᱚᱸ ᱱᱟᱯᱟᱭ ᱵᱟᱢ ᱟᱹᱭᱠᱟᱹᱣᱟ, ᱪᱮᱫ ᱦᱚᱸ ᱠᱟᱹᱢᱤ ᱜᱮ ᱵᱟᱝ ᱥᱟᱱᱟ ᱢᱮᱭᱟ, ᱠᱟᱹᱢᱤ ᱨᱮ ᱢᱚᱱᱮ ᱜᱮ ᱵᱟᱝ ᱞᱟᱜᱟᱜ ᱛᱟᱢᱟ, ᱤᱧ ᱩᱭᱦᱟᱹᱨᱤᱧ ᱢᱮ, ᱤᱧᱟᱹᱜ ᱵᱷᱤᱰᱤᱭᱳ ᱧᱮᱞ ᱢᱮ, ᱵᱤᱥᱥᱟᱹᱥᱚᱜ ᱢᱮ, ᱟᱢᱤᱧ ᱚᱣᱟᱨ ᱢᱮᱭᱟ᱾ ᱤᱧ ᱥᱟᱞᱟᱜ ᱨᱚᱯᱚᱲ ᱢᱮ, ᱤᱧ ᱫᱚ ᱮᱠᱮᱱ ᱞᱟᱦᱟ ᱪᱟᱞᱟᱜ ᱨᱮᱱᱟᱜ ᱠᱟᱛᱷᱟᱧ ᱢᱮᱛᱟᱢᱟ᱾ ᱤᱧ ᱫᱚ ᱪᱤᱠᱟᱹᱛᱮᱢ ᱚᱵᱷᱟᱨᱠᱟᱢᱟ, ᱚᱱᱟ ᱠᱟᱛᱷᱟᱧ ᱢᱮᱛᱟᱢᱟ᱾ ᱟᱢᱮᱢ ᱟᱹᱲᱤᱥᱟᱹᱧ ᱨᱮᱦᱚᱸ ᱤᱧ ᱫᱚ ᱵᱟᱹᱧ ᱟᱹᱲᱤᱥᱟᱢᱟ᱾ ᱡᱮ ᱦᱤᱞᱳᱜ ᱟᱢ ᱪᱮᱫ ᱦᱚᱸ ᱱᱟᱯᱟᱭ ᱵᱟᱢ ᱟᱹᱭᱠᱟᱹᱣᱟ, ᱠᱷᱟᱛᱟ ᱠᱚᱞᱚᱢ ᱥᱟᱵ ᱢᱮ ᱟᱨ ᱟᱢᱟᱜ ᱵᱟᱝ ᱱᱟᱯᱟᱭ ᱠᱟᱛᱷᱟ ᱠᱚ ᱟᱢᱟᱜ ᱢᱚᱱᱮ ᱠᱷᱚᱱᱟᱝ ᱠᱷᱟᱛᱟ ᱨᱮ ᱚᱞ ᱩᱪᱟᱹᱲ ᱢᱮ᱾ ᱧᱮᱞ ᱢᱮ, ᱟᱹᱰᱤᱜᱟᱱ ᱯᱷᱟᱹᱨᱭᱟᱹᱢ ᱟᱹᱭᱠᱟᱹᱣᱟ᱾ ᱮᱴᱟᱜ ᱦᱚᱲ ᱮᱜᱮᱨ ᱢᱟᱲᱟᱝ ᱨᱮ ᱟᱢ ᱢᱟᱲᱟᱝ ᱮᱜᱮᱨᱚᱜ ᱢᱮ, ᱞᱚᱡᱤᱠᱮᱞᱤ ᱮᱜᱮᱨᱚᱜ ᱢᱮ᱾ ᱮᱜᱮᱨ ᱮᱜᱮᱨ ᱛᱮᱢ ᱞᱟᱸᱜᱟ ᱞᱮᱱᱠᱷᱟᱱ ᱟᱢᱟᱜ ᱵᱷᱩᱞ ᱵᱷᱨᱟᱱᱛᱤ ᱥᱟᱱᱟᱢᱟᱜ ᱮᱢ ᱥᱟᱵ ᱛᱤᱭᱳᱜ ᱫᱟᱲᱮᱭᱟᱜᱼᱟ᱾ ᱩᱱᱫᱚ ᱟᱢ ᱟᱢᱛᱮ ᱮᱜᱮᱨ ᱦᱚᱸ ᱟᱹᱰᱤ ᱨᱟᱹᱥᱠᱟᱹᱢ ᱟᱹᱭᱠᱟᱹᱣᱟ᱾ ᱟᱢᱟᱝ ᱠᱟᱛᱷᱟ ᱡᱚᱠᱷᱚᱱ ᱚᱠᱚᱭ ᱦᱚᱸ ᱵᱟᱝ ᱠᱚ ᱟᱸᱡᱚᱢᱟ, ᱟᱢᱛᱮ ᱟᱢᱟᱜ ᱠᱟᱛᱷᱟ ᱟᱸᱡᱚᱢ ᱢᱮ᱾ ᱟᱢ ᱟᱢ ᱛᱮᱜᱮ ᱠᱩᱠᱞᱤ ᱨᱚᱯᱚᱲᱚᱜ ᱢᱮ᱾ ᱵᱟᱹᱭ ᱵᱟᱹᱭ ᱛᱮ ᱥᱟᱱᱟᱢ ᱠᱩᱠᱞᱤ ᱨᱮᱱᱟᱜ ᱛᱮᱞᱟᱢ ᱧᱟᱢᱟ᱾ ᱡᱮ ᱦᱤᱞᱳᱜ ᱪᱮᱫ ᱦᱚᱸ ᱱᱟᱯᱟᱭ ᱵᱟᱢ ᱟᱹᱭᱠᱟᱹᱣᱟ, ᱱᱚᱣᱟ ᱵᱷᱤᱰᱤᱭᱳ ᱧᱮᱞ ᱢᱮ ᱟᱨ ᱟᱢ ᱥᱟᱢᱟᱝ ᱨᱮ ᱫᱩᱲᱩᱵ ᱠᱟᱛᱮᱫ ᱜᱟᱹᱦᱤᱨ ᱢᱟᱪᱷᱟ ᱜᱟᱞᱢᱟᱨᱟᱣ ᱢᱮ᱾ ᱟᱢᱟᱜ ᱵᱟᱝ ᱱᱟᱯᱟᱭ ᱵᱩᱡᱷᱟᱹᱣ ᱨᱮᱱᱟᱜ ᱠᱟᱨᱚᱱᱮᱢ ᱵᱟᱲᱟᱭ ᱧᱟᱢ ᱫᱟᱲᱮᱭᱟᱜᱼᱟ ᱟᱨ ᱚᱱᱟ ᱱᱟᱯᱟᱭ ᱞᱟᱹᱜᱤᱫ ᱛᱮ ᱟᱢ ᱠᱷᱟᱱ ᱜᱮ ᱡᱚᱛᱷᱮᱥᱴᱚ᱾ ᱟᱢ ᱚᱱᱟ ᱠᱟᱛᱷᱟ ᱠᱚᱢ ᱚᱞ ᱫᱚᱦᱚ ᱫᱟᱲᱮᱭᱟᱜ ᱠᱷᱟᱱ ᱟᱢ ᱦᱚᱸ ᱢᱟᱹᱱᱢᱤᱢ ᱢᱳᱴᱤᱵᱷᱮᱥᱚᱱ ᱫᱟᱲᱮᱭᱟᱠᱚᱣᱟ᱾ ᱟᱢ ᱵᱤᱰᱟᱹᱣ ᱠᱟᱛᱮ ᱧᱮᱞ ᱢᱮ᱾ ᱪᱮᱫ ᱦᱚᱸ ᱡᱚᱠᱷᱚᱱ ᱱᱟᱯᱟᱭ ᱵᱟᱢ ᱟᱹᱭᱠᱟᱹᱣᱟ, ᱯᱩᱛᱷᱤ ᱯᱟᱲᱦᱟᱜ ᱢᱮ᱾ ᱢᱮᱱᱠᱷᱟᱱ ᱵᱚᱭᱦᱟ, ᱱᱮᱛᱟᱨ ᱦᱚᱸ ᱯᱩᱛᱷᱤ ᱯᱟᱲᱦᱟᱜ ᱮᱢ ᱢᱤᱛᱟᱹᱧ ᱠᱟᱱᱟ? ᱵᱟᱝᱟ ᱵᱚᱭᱦᱟ, ᱯᱩᱛᱷᱤ ᱫᱚ ᱱᱚᱝᱠᱟᱱ ᱢᱤᱫᱴᱟᱝ ᱜᱟᱛᱮ ᱠᱟᱱᱟᱭ, ᱡᱟᱦᱟᱸᱭ ᱫᱚ ᱟᱢ ᱥᱟᱞᱟᱜ ᱛᱤᱥ ᱦᱚᱸ ᱵᱟᱝ ᱮ ᱠᱷᱟᱹᱯᱟᱹᱨᱤᱜᱼᱟ ᱟᱨ ᱛᱤᱥ ᱦᱚᱸ ᱵᱟᱝ ᱮ ᱟᱹᱲᱤᱥᱟᱢᱟ᱾ ᱟᱢ ᱢᱤᱫ ᱫᱷᱟᱣ ᱠᱷᱚᱸᱫᱽᱨᱚᱱ ᱠᱟᱛᱮ ᱧᱮᱞ ᱢᱮ, ᱡᱟᱦᱟᱸ ᱛᱤᱱᱟᱹᱜ ᱥᱟᱠᱥᱮᱥᱯᱷᱩᱞ ᱢᱟᱹᱱᱢᱤ ᱢᱮᱱᱟᱜ ᱟᱱ ᱠᱚᱣᱟ, ᱩᱱᱠᱩ ᱱᱤᱛᱚᱜ ᱦᱟᱲᱟᱢ ᱫᱩᱲᱩᱢ ᱟᱠᱟᱱ ᱨᱮᱦᱚᱸ ᱠᱚ ᱯᱩᱛᱷᱤ ᱯᱟᱲᱦᱟᱜ ᱫᱚ ᱵᱟᱝ ᱠᱚ ᱵᱟᱹᱜᱤ ᱟᱠᱟᱜᱼᱟ᱾ ᱟᱹᱰᱤ ᱞᱮᱠᱟᱱ ᱡᱤᱭᱚᱱ ᱠᱟᱹᱦᱱᱤ ᱯᱩᱛᱷᱤ ᱢᱮᱱᱟᱜᱼᱟ, ᱟᱹᱰᱤ ᱞᱮᱠᱟᱱ ᱱᱟᱜᱟᱢ ᱢᱮᱱᱟᱜᱼᱟ, ᱟᱨ ᱚᱱᱟ ᱱᱟᱜᱟᱢ ᱠᱷᱚᱱ ᱜᱮ ᱟᱜᱟᱢ ᱦᱚᱸᱢ ᱟᱸᱜᱚᱪ ᱧᱟᱢ ᱫᱟᱲᱮᱭᱟᱜᱼᱟ᱾ ᱥᱟᱱᱟᱢ ᱫᱤᱱ ᱫᱚ ᱥᱚᱢᱟᱱ ᱫᱚ ᱵᱟᱝ ᱪᱟᱞᱟᱜᱼᱟ, ᱱᱚᱣᱟ ᱫᱚ ᱮᱠᱟᱞ ᱥᱟᱹᱨᱤ ᱜᱮᱭᱟ᱾ ᱚᱱᱠᱟ ᱜᱮ ᱟᱵᱚᱣᱟᱜ ᱢᱚᱱᱮ ᱦᱚᱸ ᱥᱟᱨᱟ ᱜᱷᱟᱹᱲᱤ ᱱᱟᱯᱟᱭ ᱵᱟᱝ ᱛᱟᱦᱮᱱᱟ᱾ ᱱᱚᱣᱟ ᱫᱷᱟᱹᱨᱛᱤ ᱨᱮ ᱵᱩᱜᱤ ᱵᱟᱹᱲᱤᱡ ᱟᱹᱠᱤᱱ ᱜᱮ ᱡᱩᱨᱤ ᱡᱚᱛᱟ, ᱚᱠᱚᱭ ᱦᱚᱸ ᱚᱠᱚᱭ ᱵᱮᱜᱚᱨ ᱵᱟᱝᱠᱤᱱ ᱪᱷᱟᱯᱟᱰᱟᱜᱼᱟ᱾ ᱢᱤᱫᱴᱟᱝ ᱠᱟᱛᱷᱟ ᱥᱟᱨᱟ ᱜᱷᱟᱹᱲᱤ ᱩᱭᱦᱟᱹᱨ ᱫᱚᱦᱚᱭ ᱢᱮ, ᱫᱤᱱᱟᱹᱢ ᱫᱤᱱ ᱥᱮ ᱥᱟᱨᱟ ᱜᱷᱟᱹᱲᱤ ᱥᱩᱠ ᱛᱮ ᱛᱟᱦᱮᱱ ᱞᱟᱹᱜᱤᱫ ᱫᱚ ᱱᱚᱣᱟ ᱫᱷᱟᱹᱨᱛᱤ ᱨᱮ ᱵᱟᱢ ᱡᱟᱱᱟᱢ ᱟᱠᱟᱱᱟ᱾ ᱥᱟᱨᱟ ᱜᱷᱟᱹᱲᱤᱡ ᱫᱩᱠ ᱛᱮ ᱛᱟᱦᱮᱱ ᱞᱟᱹᱜᱤᱫ ᱦᱚᱸ ᱵᱟᱢ ᱡᱟᱱᱟᱢ ᱟᱠᱟᱱᱟ᱾ ᱥᱩᱠ ᱵᱟᱝ ᱛᱟᱦᱮᱱ ᱠᱷᱟᱱ ᱡᱮᱞᱮᱠᱟ ᱫᱩᱠ ᱨᱮᱱᱟᱜ ᱢᱚᱦᱚᱛ ᱵᱟᱹᱱᱩᱜᱼᱟ, ᱚᱱᱠᱟ ᱜᱮ ᱫᱩᱠ ᱵᱟᱝ ᱛᱟᱦᱮᱱ ᱠᱷᱟᱱ ᱥᱩᱠ ᱨᱮᱱᱟᱜ ᱪᱮᱫ ᱢᱚᱦᱚᱛ ᱜᱮ ᱵᱟᱹᱱᱩᱜᱼᱟ᱾ ᱱᱚᱣᱟ ᱫᱚ ᱚᱠᱚᱭ ᱜᱮ ᱵᱟᱝ ᱠᱚ ᱨᱮᱡ ᱫᱟᱲᱮ ᱠᱮᱭᱟ᱾ ᱡᱟᱱᱟᱢ ᱢᱮᱱᱟᱜ ᱠᱷᱟᱱ ᱜᱩᱡᱩᱜ ᱦᱚᱸ ᱢᱮᱱᱟᱜᱼᱟ, ᱵᱷᱟᱜᱮ ᱢᱮᱱᱟᱜ ᱠᱷᱟᱱ ᱵᱟᱹᱲᱤᱡ ᱦᱚᱸ ᱢᱮᱱᱟᱜᱼᱟ᱾ ᱯᱟᱹᱛᱭᱟᱹᱣ ᱫᱚ ᱱᱚᱝᱠᱟᱱ ᱢᱤᱫ ᱡᱤᱱᱤᱥ ᱠᱟᱱᱟ, ᱯᱟᱹᱛᱭᱟᱹᱣ ᱜᱮ ᱟᱢ ᱥᱟᱱᱟᱢᱟᱜ ᱮ ᱪᱟᱞ ᱫᱟᱲᱮᱭᱟᱢᱟ᱾ ᱯᱟᱹᱛᱭᱟᱹᱣ ᱜᱮ ᱥᱩᱠ ᱫᱩᱠ ᱠᱷᱚᱱᱮ ᱵᱷᱮᱜᱟᱨ ᱫᱟᱲᱮᱭᱟᱢᱟ᱾ ᱵᱤᱱᱟᱹ ᱯᱟᱹᱛᱭᱟᱹᱣ ᱛᱮ ᱟᱢ ᱛᱤᱥ ᱦᱚᱸ ᱵᱟᱢ ᱢᱟᱱᱟᱣ ᱫᱟᱲᱮᱭᱟᱜᱼᱟ᱾ ᱡᱟᱦᱟᱸ ᱛᱤᱱᱟᱹᱜ ᱥᱩᱠ ᱨᱮᱢ ᱛᱟᱦᱮᱱ ᱨᱮᱦᱚᱸ, ᱟᱢ ᱡᱩᱫᱤ ᱵᱟᱢ ᱯᱟᱹᱛᱭᱟᱹᱜᱼᱟ ᱡᱮ ᱥᱩᱠ ᱨᱮ ᱢᱤᱱᱟᱹᱧᱟ, ᱮᱱᱠᱷᱟᱱ ᱟᱢ ᱫᱚ ᱥᱩᱠ ᱫᱚ ᱵᱟᱢ ᱧᱟᱢᱟ᱾ ᱢᱤᱫ ᱫᱷᱟᱣ ᱥᱤᱧ ᱪᱟᱸᱫᱚ ᱠᱚᱭᱚᱜᱮ ᱢᱮ, ᱥᱟᱨᱟ ᱜᱷᱟᱹᱲᱤᱡ ᱢᱟᱹᱱᱢᱤ ᱵᱟᱝ ᱮ ᱟᱨᱥᱟᱞ ᱫᱟᱲᱮᱭᱟᱠᱚᱣᱟ᱾ ᱢᱤᱫ ᱫᱷᱟᱣ ᱛᱮ ᱱᱚᱣᱟ ᱫᱷᱟᱹᱨᱛᱤ ᱵᱟᱝ ᱮ ᱟᱨᱥᱟᱞ ᱫᱟᱲᱮᱭᱟᱜᱼᱟ᱾ ᱟᱢ ᱡᱟᱦᱟᱸ ᱟᱹᱰᱤ ᱫᱟᱲᱮᱭᱟᱱᱮᱢ ᱢᱚᱱᱮᱭᱮ ᱠᱟᱱᱟ, ᱩᱱᱤ ᱦᱚᱸ ᱚᱠᱚᱭ ᱴᱷᱮᱱ ᱪᱚᱭ ᱠᱚᱢ ᱫᱟᱲᱮ ᱜᱮᱭᱟ᱾ ᱟᱢᱮᱢ ᱠᱚᱢᱡᱩᱨᱤ ᱜᱮᱭᱟ, ᱚᱱᱟ ᱠᱟᱛᱷᱟ ᱫᱚ ᱵᱟᱝ ᱠᱟᱱᱟ᱾ ᱟᱢ ᱱᱤᱛ ᱠᱮᱴᱮᱡᱚᱜ ᱨᱮᱱᱟᱜ ᱫᱟᱲᱮᱭ ᱪᱟᱞᱟᱢ ᱠᱟᱱᱟ᱾ ᱥᱟᱨᱟ ᱧᱤᱫᱟᱹ ᱡᱟᱹᱯᱤᱫ ᱠᱟᱛᱮ ᱵᱚ ᱯᱟᱨᱚᱢ ᱜᱤᱰᱤ ᱠᱟᱜ ᱠᱟᱱᱟ, ᱪᱮᱫ ᱦᱚᱸ ᱵᱟᱝ ᱵᱚᱱ ᱠᱟᱹᱢᱤ ᱫᱟᱲᱮᱭᱟᱜ ᱠᱟᱱᱟ᱾ ᱥᱟᱨᱟ ᱜᱷᱟᱹᱲᱤᱡ ᱡᱩᱫᱤ ᱥᱤᱧ ᱢᱟᱨᱥᱟᱞ ᱜᱮ ᱛᱟᱦᱮᱸ ᱠᱚᱜᱼᱟ, ᱟᱵᱚᱣᱟᱜ ᱢᱮᱫ ᱨᱮ ᱡᱟᱹᱯᱤᱫ ᱟᱨ ᱡᱤᱨᱟᱹᱣ ᱵᱟᱝ ᱛᱟᱦᱮᱸ ᱠᱚᱜᱼᱟ, ᱡᱟᱹᱱᱤᱡ ᱟᱹᱰᱤ ᱜᱟᱱ ᱵᱚᱱ ᱠᱟᱹᱢᱤ ᱫᱟᱲᱮ ᱠᱮᱭᱟ᱾ ᱢᱮᱱᱠᱷᱟᱱ ᱵᱟᱝᱟ ᱵᱚᱭᱦᱟ, ᱚᱦᱚ ᱵᱚᱱ ᱠᱟᱹᱢᱤ ᱫᱟᱲᱮ ᱠᱮᱭᱟ᱾ ᱪᱮᱫᱟᱜ ᱥᱮ ᱟᱵᱚᱣᱟᱜ ᱦᱚᱲᱢᱚ ᱨᱮ ᱡᱟᱹᱯᱤᱫ ᱨᱮᱱᱟᱜ ᱦᱚᱸ ᱞᱟᱹᱠᱛᱤ ᱢᱮᱱᱟᱜᱼᱟ᱾ ᱡᱚᱢ ᱧᱩ ᱞᱮᱠᱟᱜᱮ ᱡᱟᱹᱯᱤᱫ ᱦᱚᱸ ᱟᱹᱰᱤ ᱜᱮ ᱫᱟᱢᱟᱱᱟ᱾ ᱚᱱᱟᱛᱮ ᱡᱤᱨᱟᱹᱣ ᱨᱮᱱᱟᱜ ᱜᱮ ᱧᱤᱫᱟᱹ ᱫᱚ᱾ ᱚᱱᱟ ᱢᱮᱱᱛᱮ ᱢᱚᱱᱮ ᱟᱞᱚᱢ ᱠᱷᱟᱴᱚᱭ ᱛᱟᱢᱟ, ᱟᱢ ᱴᱷᱮᱱ ᱦᱚᱸ ᱫᱤᱞ ᱫᱟᱲᱮ ᱢᱮᱱᱟᱜ ᱟᱠᱟᱫᱟ᱾ ᱵᱚᱭᱦᱟ, ᱜᱟᱹᱦᱤᱨ ᱢᱟᱪᱷᱟ ᱩᱭᱦᱟᱹᱨ ᱠᱟᱛᱮ ᱧᱮᱞ ᱢᱮ, ᱟᱢ ᱴᱷᱮᱱ ᱡᱟᱦᱟᱸ ᱢᱮᱱᱟᱜ ᱟᱠᱟᱫᱟ, ᱟᱹᱰᱤ ᱟᱭᱢᱟ ᱦᱚᱲ ᱴᱷᱮᱱ ᱜᱮ ᱵᱟᱹᱱᱩᱜ ᱟᱠᱟᱫᱟ᱾ ᱟᱢ ᱴᱷᱮᱱ ᱡᱟᱦᱟᱸ ᱢᱮᱱᱟᱜᱼᱟ, ᱟᱹᱰᱤ ᱰᱷᱮᱨ ᱜᱮ ᱢᱮᱱᱟᱜ ᱟᱠᱟᱫᱟ᱾ ᱪᱟᱸᱫᱚ ᱵᱚᱸᱜᱟ ᱱᱩᱱᱟᱹᱜ ᱪᱮᱦᱨᱟ ᱞᱤᱞᱤ ᱵᱤᱪᱷᱤ ᱡᱤᱭᱚᱱᱮ ᱮᱢ ᱟᱠᱟᱫ ᱢᱮᱭᱟ, ᱟᱨ ᱚᱱᱟ ᱠᱷᱚᱱ ᱪᱮᱫ ᱢᱮᱱᱟᱜᱼᱟ? ᱱᱤᱛ ᱦᱚᱸ ᱟᱭᱳ ᱵᱟᱵᱟᱣᱟᱜ ᱢᱟᱭᱟᱢ ᱟᱢᱟᱜ ᱦᱚᱲᱢᱚ ᱨᱮ ᱞᱤᱸᱜᱤᱱ ᱠᱟᱱᱟ᱾ ᱟᱢᱮᱢ ᱱᱤᱨᱞᱟᱹ ᱜᱮᱭᱟ, ᱟᱢᱮᱢ ᱥᱩᱞᱩᱠ ᱜᱮᱭᱟ᱾ ᱫᱩᱞᱟᱹᱲ ᱛᱮ ᱟᱸᱫᱷᱟ ᱟᱠᱟᱱ ᱫᱷᱟᱹᱨᱛᱤ ᱨᱮ ᱟᱢ ᱢᱟᱲᱟᱝ ᱫᱩᱞᱟᱹᱲᱚᱜ ᱢᱮ, ᱟᱢᱟᱜ ᱠᱟᱹᱢᱤ ᱫᱩᱞᱟᱹᱲᱟᱜ ᱢᱮ, ᱥᱤᱠᱷᱱᱟᱹᱛ ᱪᱟᱞ ᱟᱠᱚ ᱢᱮ, ᱧᱮᱞ ᱢᱮ ᱟᱢ ᱦᱚᱸᱢ ᱥᱤᱠᱷᱱᱟᱹᱛᱚᱜᱼᱟ᱾ ᱢᱟᱹᱱᱢᱤ ᱡᱤᱛᱠᱟᱹᱨᱮ ᱢᱮ, ᱟᱢ ᱦᱚᱸᱢ ᱡᱤᱛᱠᱟᱹᱨᱚᱜᱼᱟ᱾ ᱚᱠᱛᱚ ᱱᱟᱹᱯᱤᱛ ᱛᱟᱭᱚᱢ ᱢᱟᱲᱟᱝ ᱫᱚ ᱦᱩᱭ ᱫᱟᱲᱮᱭᱟᱜᱼᱟ, ᱚᱠᱚᱭ ᱫᱚ ᱞᱟᱦᱟᱛᱮ, ᱚᱠᱚᱭ ᱫᱚ ᱛᱟᱭᱱᱚᱢ ᱛᱮ, ᱛᱚᱵᱮᱢ ᱡᱤᱛᱠᱟᱹᱨᱚᱜ ᱜᱮᱭᱟ᱾ ᱟᱢ ᱞᱟᱹᱜᱤᱫ ᱦᱚᱸ ᱚᱠᱛᱚ ᱦᱤᱡᱩᱜ ᱜᱮᱭᱟ, ᱚᱱᱟ ᱚᱠᱛᱚ ᱫᱚ ᱪᱤᱞᱤ ᱦᱚᱸ ᱵᱟᱠᱚ ᱨᱮᱡ ᱫᱟᱲᱮ ᱠᱮᱢᱟ᱾ ᱟᱢᱟᱜ ᱡᱤᱛᱠᱟᱹᱨ ᱟᱢᱮ ᱛᱟᱺᱜᱤ ᱟᱠᱟᱫ ᱢᱮᱭᱟ, ᱟᱨ ᱟᱢᱮᱢ ᱡᱤᱛᱠᱟᱹᱨ ᱞᱮᱱᱠᱷᱟᱱ ᱤᱧᱟᱹᱜ ᱦᱚᱸ ᱡᱤᱛᱠᱟᱹᱨ, ᱤᱧᱟᱹᱜ ᱦᱚᱸ ᱡᱤᱛᱠᱟᱹᱨ᱾ ᱢᱟ ᱮᱱᱠᱷᱟᱱ ᱵᱚᱭᱦᱟ, ᱱᱚᱣᱟ ᱵᱷᱤᱰᱤᱭᱳ ᱧᱮᱞ ᱠᱟᱛᱮᱫ ᱟᱢ ᱪᱮᱫ ᱞᱟᱹᱞᱟᱹᱭ ᱥᱟᱱᱟᱭᱮᱫ ᱢᱮᱭᱟ, ᱠᱚᱢᱮᱱᱴ ᱵᱚᱠᱥ ᱨᱮ ᱠᱚᱢᱮᱱᱴ ᱠᱟᱛᱮᱫ ᱢᱮᱱ ᱢᱮ᱾ ᱵᱷᱤᱰᱤᱭᱳᱢ ᱠᱩᱥᱤᱭᱟᱜ ᱠᱷᱟᱱ ᱞᱟᱭᱤᱠ ᱢᱮ, ᱪᱮᱱᱮᱞ ᱨᱮ ᱡᱩᱫᱤ ᱱᱟᱣᱟᱢ ᱦᱮᱡ ᱟᱠᱟᱱ ᱠᱷᱟᱱ ᱥᱟᱵᱥᱠᱨᱟᱭᱤᱵ ᱠᱟᱛᱮ ᱜᱮ ᱪᱟᱞᱟᱜ ᱢᱮ, ᱟᱨ ᱡᱩᱫᱤᱢ ᱥᱟᱵᱥᱠᱨᱟᱭᱤᱵ ᱟᱠᱟᱫ ᱠᱷᱟᱱ ᱟᱹᱰᱤ ᱟᱹᱰᱤ ᱥᱟᱨᱦᱟᱣ᱾ ᱟᱨᱦᱚᱸ ᱞᱟᱝ ᱧᱟᱯᱟᱢᱟ ᱫᱚᱥᱟᱨ ᱵᱷᱤᱰᱤᱭᱳ ᱨᱮ᱾ ᱟᱢᱟᱜ ᱛᱟᱲᱟᱢ ᱰᱟᱦᱟᱨ ᱥᱟᱹᱜᱩᱱ ᱠᱚᱜ ᱢᱟ᱾ ᱡᱚᱦᱟᱨ᱾